ᱡᱟᱦᱟᱸ ᱛᱤᱱᱟᱹᱜ ᱥᱟᱱᱛᱟᱞᱤ ᱢᱤᱰᱤᱭᱟᱢ ᱪᱟᱞᱟᱜ ᱠᱟᱱᱟ, ᱱᱚᱣᱟ ᱥᱠᱩᱞ ᱠᱚᱨᱮ ᱱᱩᱠᱩ ᱠᱚ ᱵᱷᱚᱞᱮᱱᱴᱤᱭᱟᱨ ᱴᱤᱪᱟᱨ ᱠᱚ ᱠᱚᱨᱟᱣᱮᱫᱼᱟ, ᱡᱟᱛᱮ ᱱᱩᱠᱩ ᱯᱮᱨᱟ ᱴᱤᱪᱟᱨ ᱨᱮᱠᱚ ᱢᱚᱨᱡᱟᱫᱟ ᱨᱮᱠᱚ ᱧᱟᱢ ᱢᱟ᱾ ᱚᱱᱟ ᱞᱟᱹᱜᱤᱫ ᱜᱮ ᱛᱮᱦᱮᱧ ᱱᱚᱰᱮ ᱰᱤᱮᱢ ᱚᱯᱷᱤᱥ ᱛᱮᱞᱮ ᱥᱮᱴᱮᱨ ᱞᱮᱱᱟ ᱟᱨ ᱰᱤᱮᱢ ᱴᱷᱮᱱ ᱞᱮ ᱥᱮᱴᱮᱨ ᱞᱮᱱᱟ ᱳᱭᱮᱥᱴ ᱵᱮᱝᱜᱚᱞ ᱥᱟᱱᱛᱟᱞ ᱴᱤᱪᱟᱨᱥ ᱮᱥᱳᱥᱤᱭᱮᱥᱚᱱ ᱯᱟᱦᱴᱟ ᱠᱷᱚᱱ᱾ ᱟᱫᱚ ᱛᱮᱦᱮᱧ ᱱᱚᱰᱮ ᱟᱞᱮᱭᱟᱜ ᱰᱮᱯᱩᱴᱮᱥᱚᱱ ᱰᱮᱴ ᱦᱟᱛᱟᱣ ᱛᱟᱦᱮᱸ ᱠᱟᱱᱟ᱾ ᱟᱫᱚ ᱚᱱᱟ ᱞᱮᱠᱟᱛᱮ ᱛᱮᱦᱮᱧ ᱱᱚᱰᱮ ᱱᱩᱠᱩ ᱛᱟᱭᱱᱚᱢ ᱨᱮᱠᱚ ᱧᱮᱞᱚᱜ ᱠᱟᱱ, ᱱᱩᱠᱩ ᱫᱚ ᱥᱟᱱᱛᱟᱞᱤ ᱢᱤᱰᱤᱭᱟᱢ ᱨᱮᱱ ᱡᱩᱱᱤᱭᱟᱨ ᱦᱟᱭ ᱥᱠᱩᱞ ᱟᱨ ᱢᱟᱱᱮ ᱢᱟᱫᱽᱫᱷᱚᱢᱤᱠ ᱥᱠᱩᱞ ᱠᱚᱨᱮᱱ ᱱᱩᱠᱩ ᱫᱚ ᱵᱷᱚᱞᱮᱱᱴᱤᱭᱟᱨ ᱴᱤᱪᱟᱨ ᱠᱟᱱᱟ ᱠᱚ᱾ ᱱᱩᱠᱩ ᱱᱚᱜᱼᱚᱭ 2022 ᱠᱷᱚᱱ ᱱᱚᱣᱟ ᱡᱟᱦᱟᱸ ᱛᱤᱱᱟᱹᱜ ᱥᱟᱱᱛᱟᱞᱤ ᱢᱤᱰᱤᱭᱟᱢ ᱪᱟᱞᱟᱜ ᱠᱟᱱᱟ, ᱱᱚᱣᱟ ᱥᱠᱩᱞ ᱠᱚᱨᱮ ᱱᱩᱠᱩ ᱠᱚ ᱵᱷᱚᱞᱮᱱᱴᱤᱭᱟᱨ ᱴᱤᱪᱟᱨ ᱠᱚ ᱠᱚᱨᱟᱣᱮᱫᱼᱟ, ᱡᱟᱛᱮ ᱱᱩᱠᱩ ᱯᱮᱨᱟ ᱴᱤᱪᱟᱨ ᱨᱮᱠᱚ ᱢᱚᱨᱡᱟᱫᱟ ᱨᱮᱠᱚ ᱧᱟᱢ ᱢᱟ᱾ ᱚᱱᱟ ᱞᱟᱹᱜᱤᱫ ᱜᱮ ᱛᱮᱦᱮᱧ ᱱᱚᱰᱮ ᱰᱤᱮᱢ ᱚᱯᱷᱤᱥ ᱛᱮᱞᱮ ᱥᱮᱴᱮᱨ ᱞᱮᱱᱟ ᱟᱨ ᱱᱚᱣᱟ ᱠᱚᱞᱮ ᱡᱚᱢᱟ ᱠᱮᱫᱟ᱾ ᱟᱨᱚ ᱚᱱᱟ ᱥᱟᱶ ᱥᱟᱶᱛᱮ ᱟᱨᱚ ᱥᱠᱩᱞ ᱨᱮᱱᱟᱜ ᱡᱟᱦᱟᱸ ᱯᱚᱨᱤᱠᱟᱴᱷᱟᱢᱳ ᱠᱚ, ᱡᱮᱢᱚᱱ ᱚᱠᱟᱨᱮ ᱢᱟᱱᱮ ᱠᱤᱪᱮᱱ ᱥᱮᱴ ᱵᱟᱹᱱᱩᱜᱼᱟ, ᱚᱠᱟᱨᱮ ᱦᱳᱥᱴᱮᱞ ᱵᱟᱹᱱᱩᱜᱼᱟ, ᱱᱚᱣᱟ ᱠᱚᱦᱚᱸ ᱞᱟᱹᱭ ᱛᱮᱦᱚᱸ ᱟᱞᱮ ᱱᱚᱰᱮᱞᱮ ᱰᱤᱢᱟᱱᱰ ᱞᱮ ᱫᱚᱦᱚ ᱠᱮᱫᱟ, ᱡᱟᱛᱮ ᱱᱚᱜᱼᱚ ᱱᱚᱣᱟ ᱠᱚ ᱦᱩᱭᱩᱜ ᱢᱟ᱾ ᱟᱨ ᱡᱮᱢᱚᱱ ᱟᱵᱚ ᱫᱚ ᱧᱮᱞ ᱦᱩᱭ ᱠᱟᱱᱟ, ᱯᱨᱚᱛᱛᱮᱠᱴᱤ ᱵᱟᱝᱞᱟ ᱥᱠᱩᱞ ᱠᱚ ᱪᱮᱫ ᱞᱮᱠᱟ ᱪᱟᱞᱟᱜ ᱠᱟᱱᱟ, ᱠᱤᱱᱛᱩ ᱥᱟᱱᱛᱟᱞᱤ ᱢᱤᱰᱤᱭᱟᱢ ᱫᱚ ᱚᱱᱠᱟ ᱵᱟᱝ ᱪᱟᱞᱟᱜ ᱠᱟᱱᱟ᱾ ᱢᱤᱫᱴᱮᱱ ᱠᱟᱹᱠᱤ ᱮᱸᱜᱟᱛ ᱞᱮᱠᱟ ᱢᱤᱫᱴᱮᱱ ᱟᱵᱚ ᱦᱟᱸᱜ ᱱᱚᱣᱟ ᱢᱤᱫᱴᱮᱱ ᱧᱮᱞᱚᱜ ᱠᱟᱱᱟ᱾ ᱟᱵᱚ ᱵᱚᱱ ᱧᱮᱞ ᱮᱫᱟ ᱱᱚᱜᱼᱚᱭ ᱡᱮ ᱜᱟᱯᱟ ᱢᱮᱭᱟᱝ 13 ᱛᱟᱹᱨᱤᱠᱷ ᱱᱩᱠᱩ ᱡᱟᱦᱟᱸᱭ ᱯᱳᱥᱴ ᱜᱨᱮᱡᱩᱭᱮᱴ ᱱᱤᱛ ᱯᱚᱨᱡᱚᱱᱛᱚ ᱵᱷᱚᱨᱛᱤ ᱨᱮᱱᱟᱜ ᱢᱤᱫᱴᱮᱱ ᱢᱟᱱᱮ ᱪᱤᱱᱛᱟᱹ ᱵᱷᱟᱵᱽᱱᱟ ᱨᱮᱠᱚ ᱯᱟᱲᱟᱣ ᱠᱟᱱᱟ᱾ ᱥᱚᱨᱠᱟᱨ ᱱᱤᱛ ᱯᱚᱨᱡᱚᱱᱛᱚ ᱯᱚᱫᱚᱠᱷᱮᱯ ᱟᱹᱣᱨᱤ ᱦᱟᱛᱟᱣᱟ, ᱚᱱᱟ ᱞᱟᱹᱜᱤᱫ ᱦᱚᱸ ᱴᱤᱪᱟᱨ ᱮᱥᱳᱥᱤᱭᱮᱥᱚᱱ ᱜᱚᱲᱚᱭ ᱮᱢᱟ᱾ ᱛᱟ ᱱᱚᱜᱼᱚᱭ ᱡᱮ ᱯᱨᱚᱛᱛᱮᱠᱴᱤ ᱡᱟᱭᱜᱟ ᱨᱮ ᱡᱟᱦᱟᱸ ᱞᱮᱠᱟ ᱧᱮᱞᱚᱜ ᱠᱟᱱᱟ, ᱚᱱᱟ ᱦᱚᱛᱮᱡ ᱛᱮ ᱟᱞᱮ ᱱᱚᱣᱟ ᱥᱚᱝᱜᱚᱴᱷᱚᱱ ᱯᱟᱦᱴᱟ ᱠᱷᱚᱱ ᱡᱟᱛᱮ ᱱᱩᱠᱩ ᱵᱷᱚᱞᱮᱱᱴᱤᱭᱟᱨ ᱥᱟᱶ ᱥᱟᱶᱛᱮ ᱯᱳᱥᱴ ᱜᱨᱮᱡᱩᱭᱮᱴ ᱡᱟᱦᱟᱸᱭ ᱠᱚ, ᱩᱱᱠᱩ ᱠᱚ ᱵᱷᱚᱨᱛᱤ ᱨᱮᱱᱟᱜ ᱵᱟᱠᱚ ᱧᱟᱢᱮᱫ, ᱩᱱᱠᱩ ᱦᱚᱸ 13 ᱛᱟᱹᱨᱤᱠᱷ ᱱᱚᱣᱟ ᱵᱟᱸᱠᱩᱲᱟ ᱤᱭᱩᱱᱤᱵᱷᱟᱨᱥᱤᱴᱤ ᱨᱮ ᱜᱚᱲᱚ ᱦᱩᱭᱩᱜᱼᱟ ᱟᱞᱮ ᱴᱤᱪᱟᱨ ᱮᱥᱳᱥᱤᱭᱮᱥᱚᱱ ᱯᱩᱨᱩᱞᱤᱭᱟᱹ ᱡᱮᱞᱟ ᱠᱚᱢᱤᱴᱤ ᱯᱟᱦᱴᱟ ᱠᱷᱚᱱ᱾ ᱠᱟᱨᱚᱱ ᱟᱞᱮ ᱱᱚᱣᱟ ᱯᱩᱨᱩᱞᱤᱭᱟᱹ ᱡᱮᱞᱟ ᱨᱮᱱᱟᱜ ᱫᱚ ᱱᱚᱣᱟ ᱥᱚᱢᱚᱥᱥᱟ ᱫᱚ ᱵᱟᱹᱱᱩᱜᱼᱟ᱾ ᱚᱱᱟ ᱥᱚᱢᱚᱥᱥᱟ ᱫᱚ ᱦᱩᱭᱩᱜ ᱠᱟᱱᱟ ᱵᱟᱸᱠᱩᱲᱟ ᱤᱭᱩᱱᱤᱵᱷᱟᱨᱥᱤᱴᱤ, ᱥᱟᱹᱫᱷᱩ ᱨᱟᱢᱪᱟᱸᱫᱽ ᱢᱩᱨᱢᱩ ᱤᱭᱩᱱᱤᱵᱷᱟᱨᱥᱤᱴᱤ ᱟᱨ ᱵᱤᱫᱽᱫᱟᱥᱟᱜᱚᱨ ᱤᱭᱩᱱᱤᱵᱷᱟᱨᱥᱤᱴᱤ᱾ ᱛᱟᱦᱚᱞᱮ ᱩᱱ ᱥᱟᱺᱜᱤᱧ ᱫᱚ ᱵᱟᱝ, ᱟᱞᱮ ᱫᱚ ᱵᱟᱸᱠᱩᱲᱟ ᱞᱮ ᱪᱟᱞᱟᱜᱼᱟ᱾ ᱟᱫᱚ ᱱᱚᱜᱼᱚ ᱱᱚᱣᱟ ᱠᱚᱜᱮ, ᱡᱟᱛᱮ ᱱᱩᱠᱩ ᱯᱮᱨᱟ ᱴᱤᱪᱟᱨ ᱠᱚ, ᱢᱟᱱᱮ ᱯᱮᱨᱟ ᱴᱤᱪᱟᱨ ᱢᱚᱨᱡᱟᱫᱟ ᱠᱚ ᱧᱟᱢ ᱢᱟ, ᱱᱚᱣᱟ ᱞᱟᱹᱜᱤᱫ ᱜᱮ ᱟᱞᱮ ᱱᱚᱰᱮ ᱞᱮ ᱥᱮᱴᱮᱨ ᱞᱮᱱᱟ ᱟᱨ ᱜᱟᱞᱢᱟᱨᱟᱣ ᱠᱟᱛᱮ ᱱᱚᱜᱼᱚᱭ ᱞᱮ ᱩᱰᱩᱠ ᱮᱱᱟ᱾ ᱰᱤᱮᱢ ᱥᱟᱶ ᱯᱮ ᱧᱟᱯᱟᱢ ᱮᱱᱟ? ᱟᱨ ᱰᱤᱮᱢ ᱫᱚ ᱵᱟᱞᱮ ᱧᱟᱢ ᱞᱮᱫᱮᱭᱟ, ᱩᱱᱤ ᱨᱮᱱ ᱢᱟᱱᱮ ᱮᱴᱟᱜ ᱦᱚᱲ ᱦᱟᱛᱟᱣ ᱠᱮᱜᱼᱟ, ᱟᱫᱚ ᱩᱱᱤ ᱞᱮ ᱮᱢᱟ ᱫᱮᱭᱟ᱾ ᱰᱤᱮᱢ ᱫᱚ ᱛᱮᱦᱮᱧ ᱠᱳᱞᱠᱟᱛᱟᱭ ᱥᱮᱱ ᱟᱠᱟᱱᱟ, ᱚᱱᱟ ᱦᱚᱛᱮᱡ ᱛᱮ ᱩᱱᱤ ᱫᱚ ᱵᱟᱞᱮ ᱧᱟᱢ ᱞᱮᱫᱮᱭᱟ᱾ ᱟᱪᱪᱷᱟ, ᱧᱮᱞᱚᱜᱚᱜ ᱠᱟᱱᱟ ᱫᱩᱣᱟᱨᱮ ᱥᱚᱨᱠᱟᱨ ᱱᱤᱛᱚᱜ ᱵᱚᱨᱛᱚᱢᱟᱱ ᱨᱮ ᱢᱮᱱᱠᱷᱟᱱ ᱛᱮᱦᱮᱧ ᱵᱷᱚᱞᱮᱱᱴᱤᱭᱟᱨ ᱴᱤᱪᱟᱨ ᱠᱚ ᱱᱤᱛᱚᱜ ᱱᱚᱣᱟ ᱨᱮᱱᱟᱜ ᱚᱯᱷᱤᱥ ᱫᱩᱣᱟᱹᱨ ᱨᱮ, ᱱᱚᱣᱟ ᱵᱟᱠᱷᱨᱟ ᱛᱮ ᱪᱮᱫ ᱮᱢ ᱞᱟᱹᱭᱟ? ᱟᱫᱚ ᱱᱚᱣᱟ ᱢᱟ ᱧᱮᱞᱚᱜ ᱠᱟᱱ ᱜᱮ, ᱱᱚᱣᱟ ᱡᱟᱦᱟᱸ ᱛᱤᱱᱟᱹᱜ ᱜᱚᱨᱢᱮᱱᱴ ᱱᱚᱝᱠᱟᱭ ᱤᱥᱩ ᱟᱠᱟᱫᱟ, ᱟᱵᱚ ᱵᱚᱱ ᱧᱮᱞ ᱟᱠᱟᱫᱟ, ᱢᱮᱱ ᱫᱩᱣᱟᱨᱮ ᱥᱚᱨᱠᱟᱨ, ᱠᱤᱱᱛᱩ ᱟᱵᱚ ᱫᱚ ᱱᱤᱛ ᱯᱚᱨᱡᱚᱱᱛᱚ ᱟᱵᱚ ᱪᱮᱫ ᱠᱚᱵᱚᱱ ᱯᱟᱲᱦᱟᱣᱮᱫ ᱠᱚᱣᱟ ᱥᱮ ᱪᱮᱫ ᱠᱚ ᱱᱩᱠᱩ ᱠᱚ ᱯᱟᱲᱦᱟᱣᱮᱫ ᱠᱚᱣᱟ, ᱱᱚᱝᱠᱟᱱᱟᱜ ᱱᱤᱛ ᱯᱚᱨᱡᱚᱱᱛᱚ ᱜᱚᱨᱢᱮᱱᱴ ᱵᱟᱭ ᱠᱩᱞᱤ ᱠᱩᱯᱞᱤᱭᱮᱫ ᱠᱚᱣᱟ ᱪᱮᱫ ᱞᱮᱠᱟ ᱠᱟᱛᱮ ᱥᱠᱩᱞ ᱪᱟᱞᱟᱜ ᱠᱟᱱᱟ᱾ ᱟᱵᱚ ᱜᱮ ᱱᱤᱛᱚᱜ ᱫᱚ ᱚᱱᱟ ᱵᱟᱫ ᱠᱟᱛᱮ, ᱚᱱᱟ ᱨᱮᱱᱟᱜ ᱵᱤᱯᱚᱨᱤᱛ ᱟᱵᱚ ᱜᱚᱨᱢᱮᱱᱴ ᱴᱷᱮᱱ, ᱜᱚᱨᱢᱮᱱᱴᱟᱜ ᱫᱩᱣᱟᱹᱨ ᱵᱚᱱ ᱦᱤᱡᱩᱜ ᱠᱟᱱᱟ᱾ ᱟᱵᱚᱣᱟᱜ ᱫᱩᱣᱟᱹᱨ ᱨᱮ ᱪᱮᱫ ᱪᱟᱞᱟᱜᱼᱟᱭ, ᱟᱵᱚᱣᱟᱜ ᱥᱠᱩᱞ ᱨᱮ ᱪᱮᱫ ᱪᱟᱞᱟᱜᱼᱟ, ᱠᱷᱳᱡᱽ ᱦᱟᱛᱟᱣ ᱠᱟᱛᱮ, ᱠᱤᱱᱛᱩ ᱚᱱᱟ ᱢᱟ ᱵᱟᱝ ᱦᱩᱭᱩᱜ ᱠᱟᱱ᱾ ᱠᱤᱱᱛᱩ ᱚᱱᱟ ᱦᱚᱛᱮᱡ ᱛᱮ ᱡᱟᱛᱮ ᱵᱟᱭ ᱪᱟᱞᱟᱜ ᱠᱟᱱᱟ, ᱛᱚᱵᱮ ᱪᱮᱫ ᱞᱮᱠᱟ ᱟᱵᱚ, ᱚᱱᱟ ᱦᱚᱛᱮᱡ ᱛᱮ ᱟᱵᱚ ᱫᱚ ᱱᱚᱣᱟ ᱰᱤᱮᱢ ᱫᱩᱣᱟᱹᱨ ᱨᱮ ᱦᱮᱡ ᱥᱮᱴᱮᱨ ᱠᱟᱛᱮ ᱛᱮᱦᱮᱧ ᱱᱚᱣᱟ ᱠᱚ ᱰᱤᱢᱟᱱᱰ ᱫᱚᱦᱚ ᱦᱩᱭᱱᱟ, ᱡᱟᱛᱮ ᱚᱱᱟ ᱟᱡ ᱡᱟᱦᱟᱸ ᱞᱮᱠᱟᱭ ᱢᱮᱱ ᱮᱫᱟ, ᱚᱱᱟ ᱨᱮᱱᱟᱜ ᱵᱤᱯᱚᱨᱤᱛ ᱞᱮᱠᱟᱛᱮ ᱱᱚᱰᱮ ᱦᱮᱡ ᱠᱟᱛᱮ ᱟᱞᱮ ᱡᱟᱛᱮ ᱱᱚᱣᱟ ᱠᱚ ᱠᱟᱹᱢᱤ ᱦᱩᱭᱩᱜ ᱛᱟᱞᱮ ᱢᱟ, ᱚᱱᱟ ᱞᱟᱹᱜᱤᱫ ᱞᱮ ᱥᱮᱴᱮᱨ ᱞᱮᱱᱟ᱾ ᱟᱹᱰᱤ ᱟᱹᱰᱤ ᱥᱟᱨᱦᱟᱣ᱾ ᱡᱚᱦᱟᱨ ᱜᱮ᱾